ᱟᱵᱚ ᱡᱩᱢᱤᱫ ᱜᱮ ᱵᱟᱝ, ᱛᱮᱦᱮᱧ ᱱᱩᱭᱴᱟᱜ ᱜᱤᱫᱽᱨᱟᱹ ᱥᱟᱞᱟᱜ ᱵᱮᱵᱟᱹᱲᱤᱡ ᱦᱩᱭᱱᱟ᱾ ᱟᱨ ᱚᱸᱰᱮ ᱡᱮᱠᱷᱚᱱ ᱵᱮᱵᱟᱹᱲᱤᱡ ᱠᱚ ᱥᱟᱵ ᱠᱚᱣᱟ, ᱚᱠᱚᱭ ᱠᱚ ᱥᱟᱵ ᱠᱚᱣᱟ ᱦᱳ? ᱟᱵᱚ ᱦᱚᱲ ᱜᱮ᱾ ᱟᱫᱚ ᱩᱱᱤ ᱫᱚ ᱜᱚᱴᱟ ᱴᱟᱺᱰᱤ ᱵᱚᱱ ᱟᱹᱪᱩᱨ ᱤᱫᱤ ᱠᱟᱱᱟ᱾ ᱟᱨ ᱱᱤᱛᱚᱜ ᱱᱟᱦᱟᱜ ᱡᱩᱜᱽ ᱨᱮᱱ ᱛᱤᱱᱟᱹᱜ ᱠᱚᱲᱟ ᱜᱤᱫᱽᱨᱟᱹ ᱠᱚ ᱢᱮᱱᱟᱜ ᱠᱚᱣᱟ, ᱪᱮᱫ ᱵᱚᱱ ᱪᱤᱠᱟᱹᱭᱟ? ᱯᱷᱮᱥᱵᱩᱠ, ᱦᱳᱣᱟᱴᱥᱮᱯ, ᱫᱩᱱᱤᱭᱟᱹ ᱫᱷᱩᱨᱤ ᱥᱳᱥᱟᱞ ᱢᱤᱰᱤᱭᱟ ᱢᱮᱱᱟᱜ ᱠᱟᱫᱟ, ᱪᱮᱫ ᱵᱚᱱ ᱪᱤᱠᱟᱹᱭᱟ? ᱚᱱᱟ ᱦᱟᱛᱟᱣ ᱠᱟᱛᱮ ᱯᱷᱟᱴᱟᱠ ᱢᱮᱱᱛᱮ ᱵᱚᱱ ᱟᱲᱟᱜ ᱜᱚᱫ ᱠᱟᱜᱼᱟ᱾ ᱟᱨᱮ ᱵᱟᱵᱟ, ᱚᱠᱚᱭ ᱟᱢ ᱫᱚ ᱵᱮᱤᱡᱽᱡᱚᱛ ᱫᱟᱢ? ᱛᱤᱱ ᱫᱷᱟᱹᱵᱤᱡ ᱫᱤᱠᱩ ᱯᱩᱥᱤᱢ ᱧᱮᱞ ᱠᱟᱫᱟ ᱚᱱᱠᱟ ᱵᱷᱟᱭᱨᱟᱞᱚᱜ ᱢᱤᱫᱴᱮᱡ ᱜᱟᱱ? ᱠᱷᱟᱹᱞᱤ ᱟᱵᱚ ᱥᱚᱢᱟᱡᱽ ᱨᱮᱱᱟᱜ ᱵᱷᱟᱭᱨᱟᱞᱚᱜ ᱛᱟᱦᱮᱱᱟ᱾ ᱚᱱᱟ ᱫᱚ ᱟᱞᱚᱢ ᱦᱤᱲᱤᱧᱟ ᱢᱮᱱᱛᱮ ᱚᱱᱟ ᱥᱚᱢᱟᱡᱽ ᱨᱮᱱᱟᱜ ᱟᱢ ᱦᱚᱸ ᱠᱟᱱᱟᱢ᱾ ᱟᱨ ᱱᱚᱜᱼᱚ ᱱᱚᱣᱟ ᱦᱤᱲᱤᱧ ᱜᱮᱥᱮ ᱟᱵᱚ ᱟᱹᱰᱤ ᱞᱟᱹᱴᱩ ᱦᱤᱲᱤᱧ ᱠᱟᱱ ᱛᱟᱵᱚᱱᱟ᱾ ᱟᱹᱰᱤ ᱢᱟᱨᱟᱝ ᱵᱚᱱ ᱵᱷᱩᱞ᱾ ᱡᱟᱦᱟᱸ ᱨᱮᱜᱮ ᱪᱟᱞᱟᱜ ᱵᱮᱱ ᱥᱮ, ᱥᱟᱱᱛᱟᱲ ᱛᱮ ᱟᱵᱚ ᱠᱚᱢᱤᱭᱩᱱᱤᱠᱮᱥᱚᱱ ᱞᱟᱹᱜᱤᱫ, ᱨᱚᱲ ᱞᱟᱹᱜᱤᱫ ᱞᱟᱡᱟᱣ ᱠᱚ ᱵᱩᱡᱷᱟᱹᱣᱟ᱾ ᱟᱵᱚ ᱵᱟᱠᱷᱨᱟ ᱛᱮ ᱠᱚ ᱮᱢ ᱠᱟᱜ ᱵᱚᱱᱟ, ᱞᱮᱠᱤᱱ ᱞᱟᱯᱮ ᱵᱟᱵᱚᱱ ᱫᱟᱲᱮᱭᱟᱜ ᱠᱟᱱᱟ᱾ ᱤᱱᱟᱹᱜ ᱠᱩᱪ ᱮᱢ ᱠᱟᱛᱮ ᱪᱩᱠᱟᱹᱣ ᱦᱚᱸ ᱵᱟᱠᱷᱨᱟ ᱛᱮ ᱠᱚ ᱥᱚᱨ ᱠᱟᱜ ᱵᱚᱱᱟ, ᱦᱟᱱᱮ ᱞᱟᱯᱮᱫ ᱯᱮ᱾ ᱞᱮᱠᱤᱱ ᱟᱵᱚᱣᱟᱜ ᱠᱚᱲᱟᱢ ᱨᱮ ᱚᱠᱚᱭᱟᱜ ᱦᱚᱸ ᱢᱟᱭᱟᱝ ᱵᱟᱹᱱᱩᱜ ᱠᱟᱜ ᱛᱟᱵᱚᱱᱟ, ᱫᱟᱲᱮ ᱵᱟᱹᱱᱩᱜ ᱠᱟᱜ ᱛᱟᱵᱚᱱᱟ᱾ ᱜᱚᱜᱚᱣᱟᱜ ᱛᱚᱣᱟ ᱵᱟᱵᱚᱱ ᱱᱩᱱᱩ ᱟᱠᱟᱫ ᱞᱮᱠᱟ ᱵᱚᱱ ᱠᱟᱹᱢᱤ᱾ ᱡᱟᱱᱡᱟᱛᱤ ᱞᱟᱹᱜᱤᱫ᱾ ᱟᱨ ᱛᱤᱱᱟᱹᱜ ᱟᱵᱚ ᱚᱱᱩᱥᱩᱪᱤᱛ ᱡᱟᱱᱡᱟᱛᱤ ᱪᱮᱫ ᱦᱚᱸ ᱦᱚᱠ ᱟᱨ ᱚᱫᱷᱤᱠᱟᱨ ᱵᱟᱵᱚᱱ ᱧᱟᱢ ᱮᱫᱟ᱾ ᱟᱵᱚ ᱦᱚᱲ ᱥᱤᱨᱯ ᱧᱩᱛᱩᱢ ᱧᱮᱞ ᱠᱚᱣᱟ, ᱡᱟᱦᱟᱸ ᱴᱷᱮᱱ ᱜᱮ ᱵᱮᱞᱪᱟ ᱴᱷᱮᱠᱟᱢ ᱧᱮᱞ ᱠᱚᱣᱟ, ᱵᱮᱞᱪᱟ ᱴᱷᱮᱠᱟ ᱜᱮ ᱟᱞᱟᱣᱟ ᱪᱮᱫ ᱦᱚᱸ ᱵᱟᱢ ᱧᱮᱞ ᱠᱚᱣᱟ᱾ ᱥᱤᱨᱯ ᱞᱮᱵᱟᱨ ᱢᱚᱡᱫᱩᱨᱤ ᱠᱟᱱᱟ ᱵᱚᱱ, ᱟᱹᱰᱤ ᱠᱚ ᱟᱹᱰᱤ ᱜᱚᱵᱷᱚᱨᱱᱢᱮᱱᱴ ᱡᱚᱵ ᱨᱮ ᱢᱮᱱᱟᱜ ᱠᱟᱜ ᱵᱚᱱᱟ, ᱞᱮᱠᱤᱱ ᱢᱤᱫᱴᱮᱱ ᱵᱤᱡᱽᱱᱮᱥ ᱫᱷᱟᱱᱫᱟ ᱨᱮ ᱵᱟᱹᱱᱩᱜ ᱠᱟᱜ ᱵᱚᱱᱟ᱾ ᱟᱵᱚ ᱠᱷᱩᱫ ᱨᱮᱱ ᱢᱟᱹᱞᱤᱠ ᱫᱚ ᱢᱤᱫᱴᱮᱱ ᱵᱟᱝ ᱠᱟᱱᱟ ᱵᱚᱱ, ᱱᱚᱰᱮ ᱛᱤᱱᱟᱹᱜ ᱵᱚᱱ ᱫᱩᱲᱩᱵ ᱠᱟᱱᱟ, ᱡᱟᱦᱟᱸ ᱛᱤᱱᱟᱹᱜ ᱜᱮ ᱢᱮᱱᱟᱜ ᱵᱚᱱ, ᱟᱵᱚ ᱥᱤᱨᱯ ᱟᱨ ᱥᱤᱨᱯ ᱭᱟ ᱥᱚᱨᱠᱟᱨ ᱴᱷᱮᱱ ᱱᱚᱠᱚᱨ ᱵᱚᱱ ᱠᱷᱟᱴᱟᱜ ᱠᱟᱱᱟ, ᱭᱟ ᱯᱷᱤᱨ ᱡᱟᱦᱟᱸᱭᱴᱟᱜ ᱞᱟᱹᱴᱩ ᱦᱚᱲ ᱴᱷᱮᱱ᱾ ᱞᱮᱠᱤᱱ ᱟᱵᱚ ᱟᱯᱱᱟᱨᱟᱜ ᱪᱮᱫ ᱦᱚᱸ ᱚᱱᱠᱟ ᱵᱟᱹᱱᱩᱜ ᱠᱟᱜ ᱛᱟᱵᱚᱱᱟ᱾ ᱫᱮᱱ ᱟᱵᱚ ᱵᱚᱱ ᱛᱟᱲᱟᱢᱟ, ᱟᱵᱚ ᱦᱚᱠ ᱚᱫᱷᱤᱠᱟᱨ ᱵᱚᱱ ᱦᱟᱛᱟᱣᱟ᱾ ᱡᱟᱵ ᱛᱟᱠ ᱟᱵᱚ ᱟᱯᱱᱟᱨᱟᱜ ᱦᱚᱠ ᱚᱫᱷᱤᱠᱟᱨ ᱵᱟᱵᱚᱱ ᱦᱟᱛᱟᱣᱟ, ᱥᱚᱨᱠᱟᱨ ᱥᱟᱞᱟᱜ ᱵᱟᱵᱚᱱ ᱞᱟᱹᱲᱦᱟᱹᱭᱟ, ᱛᱟᱵ ᱛᱟᱠ ᱵᱟᱝ ᱦᱩᱭᱩᱜᱼᱟ᱾ ᱛᱤᱱ ᱱᱩᱠᱩ ᱢᱟᱦᱟᱛᱚ ᱥᱚᱢᱟᱡᱽ ᱧᱮᱞ ᱠᱚᱢ, ᱥᱟᱞᱟ ᱠᱚ ᱫᱟᱣᱟ ᱠᱚ ᱢᱟᱨᱟᱣ ᱫᱟ ᱢᱮᱱᱛᱮ ᱟᱞᱮ ᱮᱥᱴᱤ ᱨᱮ ᱢᱮᱱᱟᱜ ᱞᱮᱭᱟ᱾ ᱫᱟᱣᱟ ᱠᱚ ᱢᱟᱨᱟᱣ ᱫᱟ ᱢᱮᱱᱛᱮ ᱟᱞᱮ ᱮᱥᱴᱤ ᱠᱟᱱᱟᱞᱮ, ᱟᱨ ᱡᱟᱵᱠᱤ ᱩᱱᱠᱩ ᱠᱳᱭ ᱩᱞᱞᱮᱠᱷ ᱜᱮ ᱵᱟᱹᱱᱩᱜ ᱠᱟᱜ ᱛᱟᱠᱚᱣᱟ᱾ ᱟᱨ ᱥᱟᱞᱟ ᱟᱵᱚ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱨᱮ ᱥᱚᱵ ᱠᱩᱪ ᱢᱮᱱᱟᱜ ᱠᱟᱜ ᱛᱟᱵᱚᱱᱟ, ᱢᱮᱱᱠᱷᱟᱱ ᱟᱵᱚ ᱫᱟᱣᱟ ᱵᱟᱵᱚᱱ ᱫᱚᱦᱚ ᱫᱟᱲᱮᱭᱟᱜ ᱠᱟᱱᱟ᱾ ᱟᱵᱚ ᱵᱟᱠᱷᱨᱟ ᱛᱮ ᱠᱚ ᱮᱢ ᱠᱟᱜ ᱵᱚᱱᱟ, ᱞᱮᱠᱤᱱ ᱞᱟᱯᱮ ᱵᱟᱵᱚᱱ ᱫᱟᱲᱮᱭᱟᱜ ᱠᱟᱱᱟ᱾ ᱤᱱᱟᱹᱜ ᱠᱩᱪ ᱮᱢ ᱠᱟᱛᱮ ᱪᱩᱠᱟᱹᱣ ᱦᱚᱸ ᱵᱟᱠᱷᱨᱟ ᱛᱮ ᱠᱚ ᱥᱚᱨ ᱠᱟᱜ ᱵᱚᱱᱟ, ᱦᱟᱱᱮ ᱞᱟᱯᱮᱫ ᱯᱮ᱾ ᱞᱮᱠᱤᱱ ᱟᱵᱚᱣᱟᱜ ᱠᱚᱲᱟᱢ ᱨᱮ ᱚᱠᱚᱭᱟᱜ ᱦᱚᱸ ᱢᱟᱭᱟᱝ ᱵᱟᱹᱱᱩᱜ ᱠᱟᱜ ᱛᱟᱵᱚᱱᱟ, ᱫᱟᱲᱮ ᱵᱟᱹᱱᱩᱜ ᱠᱟᱜ ᱛᱟᱵᱚᱱᱟ᱾ ᱜᱚᱜᱚᱣᱟᱜ ᱛᱚᱣᱟ ᱵᱟᱵᱚᱱ ᱱᱩᱱᱩ ᱟᱠᱟᱫ ᱞᱮᱠᱟ ᱵᱚᱱ ᱠᱟᱹᱢᱤᱭᱮᱫᱟ᱾ ᱱᱚᱣᱟ ᱫᱚ ᱟᱵᱚ ᱥᱚᱢᱟᱡᱽ ᱨᱮ ᱟᱹᱰᱤ ᱢᱟᱨᱟᱝ ᱟᱯᱢᱟᱱ᱾ ᱟᱨ ᱢᱤᱫᱴᱮᱡ ᱪᱮᱫ ᱠᱚ ᱢᱮᱱᱟ, ᱥᱟᱞᱟ ᱢᱟᱹᱡᱷᱤ ᱞᱟᱜᱚ ᱪᱮᱫ ᱠᱟᱨᱮ ᱵᱟᱨ ᱫᱚᱭ? ᱡᱟᱦᱟᱸ ᱨᱮᱜᱮ ᱪᱟᱞᱟᱜ ᱵᱮᱱ ᱥᱮ, ᱥᱟᱱᱛᱟᱲ ᱛᱮ ᱟᱵᱚ ᱠᱚᱢᱤᱭᱩᱱᱤᱠᱮᱥᱚᱱ ᱞᱟᱹᱜᱤᱫ, ᱨᱚᱲ ᱞᱟᱹᱜᱤᱫ ᱞᱟᱡᱟᱣ ᱠᱚ ᱵᱩᱡᱷᱟᱹᱣᱟ᱾ ᱛᱤᱱ ᱟᱹᱰᱤ ᱟᱹᱰᱤ ᱥᱟᱨᱦᱟᱣ ᱡᱮ ᱟᱵᱚ ᱱᱚᱣᱟ ᱚᱞ ᱤᱛᱩᱱ ᱟᱥᱲᱟ ᱪᱚᱞᱛᱤ ᱛᱮ ᱟᱵᱚ ᱡᱮ ᱱᱚᱣᱟ ᱟᱵᱚ ᱥᱟᱱᱛᱟᱲ ᱵᱷᱟᱥᱟ ᱚᱞ ᱪᱤᱠᱤ ᱵᱚᱱ ᱯᱟᱲᱦᱟᱜ ᱠᱟᱱ ᱞᱟᱹᱜᱤᱫ ᱛᱮ ᱛᱤᱱ ᱟᱵᱚ ᱟᱯᱱᱟᱨ ᱴᱨᱟᱰᱤᱥᱚᱱᱟᱞ ᱰᱨᱮᱥ ᱨᱮᱵᱚᱱ ᱦᱮᱡ ᱟᱠᱟᱱᱟ᱾ ᱟᱨ ᱵᱟᱝᱠᱷᱟᱱ ᱱᱚᱣᱟ ᱞᱟᱹᱜᱤᱫ ᱵᱚᱱ ᱠᱟᱛᱨᱟ ᱞᱟᱡᱟᱜ ᱟᱵᱚᱱ᱾ ᱛᱤᱱ ᱫᱷᱟᱹᱵᱤᱡ ᱟᱵᱚ ᱫᱤᱞᱞᱤ, ᱢᱩᱢᱵᱟᱭ, ᱪᱤᱠᱟ ᱚᱱᱟ ᱠᱚᱨᱮ ᱟᱵᱚ ᱦᱚᱲ ᱵᱟᱹᱱᱩᱜ ᱠᱚ ᱛᱟᱵᱚᱱᱟ? ᱵᱟᱠᱚ ᱡᱚᱵᱟ, ᱵᱟᱠᱚ ᱪᱟᱹᱠᱨᱤᱭᱟ᱾ ᱞᱮᱠᱤᱱ ᱢᱤᱫᱴᱮᱱ ᱜᱟᱱ ᱠᱚ ᱧᱮᱞ ᱧᱟᱢᱚᱜᱼᱟ ᱚᱱᱠᱟ ᱟᱵᱚ ᱦᱚᱲ? ᱚᱠᱟ ᱨᱮᱜᱮ ᱢᱤᱫᱴᱮᱱ ᱜᱟᱱ ᱵᱟᱠᱚ ᱧᱮᱞ ᱧᱟᱢᱚᱜᱼᱟ᱾ ᱛᱚ ᱞᱟᱡᱟᱣ ᱵᱚᱱ ᱪᱟᱵᱟᱭ ᱢᱟ ᱟᱨ ᱟᱵᱚ ᱟᱯᱱᱟᱨ ᱥᱚᱢᱟᱡᱽ ᱞᱟᱹᱜᱤᱫ ᱮᱠᱫᱚᱢ ᱞᱟᱦᱟ ᱥᱮᱫ ᱵᱚᱱ ᱛᱟᱲᱟᱢ ᱢᱟ᱾ ᱡᱟᱵ ᱛᱟᱠ ᱟᱵᱚ ᱥᱚᱢᱟᱡᱽ ᱞᱟᱹᱜᱤᱫ ᱛᱮ ᱞᱟᱦᱟ ᱨᱮ ᱵᱟᱵᱚᱱ ᱦᱤᱡᱩᱜᱼᱟ, ᱛᱟᱵ ᱛᱟᱠ ᱟᱵᱚ ᱥᱚᱢᱟᱡᱽ ᱟᱨ ᱜᱮ᱾ ᱟᱨ ᱱᱚᱣᱟ ᱟᱵᱚ ᱭᱟᱝ ᱮᱡᱽ ᱨᱮᱱ ᱠᱚᱲᱟ ᱠᱚ, ᱡᱟᱦᱟᱸ ᱛᱤᱱᱟᱹᱜ ᱜᱮ ᱜᱤᱫᱽᱨᱟᱹ ᱠᱚ ᱟᱵᱚ ᱠᱚ ᱢᱮᱱᱟᱜ ᱠᱟᱜ ᱵᱚᱱᱟ, ᱵᱟᱵᱟ ᱛᱟᱠᱚ ᱡᱮ ᱠᱳᱱᱳ ᱢᱮᱱᱟᱜ ᱠᱟᱜ ᱵᱚᱱ, ᱟᱜᱟᱨ ᱱᱚᱣᱟ ᱥᱚᱢᱚᱭ ᱨᱮ ᱟᱵᱚ ᱟᱜᱟᱨ ᱱᱚᱣᱟ ᱨᱮ ᱟᱣᱟᱡᱽ ᱵᱟᱵᱚᱱ ᱵᱩᱞᱚᱱᱫᱟ, ᱵᱟᱵᱚᱱ ᱩᱴᱷᱟᱹᱣᱟ, ᱟᱹᱰᱤ ᱢᱟᱨᱟᱝ ᱥᱚᱢᱚᱥᱥᱟ ᱠᱷᱟᱲᱟ ᱫᱟᱲᱮᱭᱟᱜᱼᱟ᱾ ᱟᱵᱚ ᱜᱮ ᱵᱟᱫ ᱨᱮ ᱡᱮ ᱯᱤᱲᱦᱤ ᱢᱮᱱᱟᱜ ᱠᱟᱜ ᱠᱚᱣᱟ, ᱵᱟᱝ, ᱵᱷᱩᱞ ᱛᱮᱦᱚᱸ ᱱᱚᱣᱟ ᱵᱟᱠᱚ ᱵᱷᱟᱹᱵᱤᱭᱟ ᱟᱨ ᱵᱟᱠᱚ ᱥᱚᱪᱟᱣ ᱫᱟᱲᱮᱭᱟᱜᱼᱟ ᱢᱮᱱᱛᱮ ᱵᱚᱞᱮ ᱥᱚᱢᱟᱡᱽ ᱞᱟᱹᱜᱤᱫ ᱞᱮ ᱠᱩᱪ ᱞᱮ ᱠᱟᱹᱢᱤᱭᱟ ᱥᱮ ᱞᱟᱦᱟ ᱛᱮᱞᱮ ᱵᱟᱲᱦᱟᱜᱼᱟ᱾ ᱟᱨ ᱢᱤᱫᱴᱮᱡ ᱪᱷᱩᱫᱨᱚ ᱨᱮᱵᱚᱱ ᱠᱚᱱᱵᱷᱟᱨᱴ ᱮᱫᱟ, ᱪᱷᱩᱫᱨᱚ᱾ ᱩᱱᱠᱩ ᱠᱷᱩᱫ ᱚᱥᱛᱤᱛᱛᱚ ᱢᱮᱱᱟᱜ ᱟᱠᱟᱫ ᱛᱟᱠᱚᱣᱟ᱾ ᱟᱵᱚᱣᱟᱜ ᱤᱱᱟᱹᱜ ᱱᱤᱨᱚᱲ ᱥᱚᱢᱟᱡᱽ ᱢᱮᱱᱟᱜ ᱟᱠᱟᱫ ᱛᱟᱵᱚᱱᱟ ᱢᱮᱱᱛᱮ ᱟᱵᱚᱣᱟᱜ ᱥᱚᱢᱟᱡᱽ ᱨᱮ ᱥᱟᱞᱟ ᱵᱟᱯᱞᱟ, ᱜᱚᱡ, ᱵᱷᱟᱸᱰᱟᱱ, ᱥᱚᱵ ᱠᱩᱪ ᱢᱮᱱᱟᱜ ᱟᱠᱟᱫ ᱛᱟᱵᱚᱱᱟ, ᱟᱵᱚ ᱢᱟᱹᱡᱷᱤ ᱵᱟᱵᱟ ᱜᱮ ᱠᱚᱨᱟᱣᱮᱫ ᱠᱟᱱ ᱛᱟᱵᱚᱱᱟ᱾ ᱟᱨ ᱵᱟᱝᱠᱷᱟᱱ SDM ᱞᱮᱵᱮᱞ ᱨᱮᱱ ᱡᱮ ᱢᱮᱱᱟᱜ ᱟᱠᱟᱫ ᱠᱚᱣᱟ, DM ᱞᱮᱵᱮᱞ ᱨᱮᱱ ᱠᱳᱨᱴ ᱨᱮᱠᱚ ᱵᱟᱯᱞᱟ ᱦᱚᱪᱚᱭᱮᱫ ᱠᱚᱣᱟ, ᱤᱱᱟᱹᱜ ᱢᱟᱨᱟᱝ ᱯᱚᱫᱟᱫᱷᱤᱠᱟᱨᱤ᱾ ᱟᱨ ᱟᱵᱚ ᱟᱛᱳ ᱨᱮᱱ ᱜᱮ ᱤᱱᱟᱹᱜ ᱫᱟᱲᱮ ᱢᱮᱱᱟᱜ ᱟᱠᱟᱫ ᱛᱟᱵᱚᱱᱟ, ᱞᱮᱠᱷᱟᱱ ᱟᱵᱚ ᱚᱱᱟ ᱵᱟᱝ ᱵᱚᱱ ᱵᱟᱰᱟᱭᱟ ᱟᱨ ᱵᱟᱝ ᱵᱚᱱ ᱠᱟᱹᱢᱤᱭᱮᱫᱟ᱾ ᱟᱵᱚ ᱡᱩᱢᱤᱫ ᱜᱮ ᱵᱟᱝ᱾ ᱛᱮᱦᱮᱧ ᱱᱩᱭᱴᱟᱜ ᱜᱤᱫᱽᱨᱟᱹ ᱥᱟᱞᱟᱜ ᱵᱮᱵᱟᱹᱲᱤᱡ ᱦᱩᱭᱱᱟ, ᱨᱮᱯ ᱟᱴᱮᱢᱯᱴ ᱦᱩᱭᱱᱟ, ᱛᱚ ᱩᱱᱤ ᱪᱮᱫ ᱠᱚ ᱢᱮᱛᱟᱭᱟ? ᱢᱮᱱᱟ ᱠᱚ, "ᱭᱟ, ᱯᱷᱟᱞᱱᱟ ᱨᱮᱱ ᱜᱤᱫᱽᱨᱟᱹ ᱠᱟᱱᱟ, ᱤᱧ ᱫᱚ ᱪᱮᱫ? ᱤᱧ ᱫᱚ ᱚᱱᱟ ᱥᱟᱞᱟᱜ ᱪᱮᱫ ᱢᱚᱛᱞᱚᱵ ᱢᱮᱱᱟᱜ ᱟᱠᱟᱫ ᱛᱤᱧᱟᱹ?" ᱟᱵᱚ ᱱᱚᱣᱟ ᱵᱚᱱ ᱥᱚᱪᱟᱣᱟ, ᱞᱮᱠᱷᱟᱱ ᱚᱱᱟ ᱫᱚ ᱵᱟᱝ ᱠᱚ ᱦᱤᱲᱤᱧᱟ ᱢᱮᱱᱛᱮ ᱛᱮᱦᱮᱧ ᱩᱱᱤᱭᱟᱜ ᱦᱩᱭᱱᱟ ᱛᱚ ᱜᱟᱯᱟ ᱟᱢᱨᱮᱱ ᱵᱤᱴᱤ ᱜᱤᱫᱽᱨᱟᱹ ᱥᱟᱞᱟᱜ ᱦᱩᱭᱩᱜᱼᱟ᱾ ᱟᱵᱚ ᱦᱚᱲ ᱠᱚ ᱞᱟᱡᱟᱜᱼᱟ ᱦᱟᱨᱮᱠ ᱡᱟᱭᱜᱟ᱾ ᱟᱨ ᱛᱮᱦᱮᱧ ᱱᱤᱱᱟᱹᱜ ᱦᱚᱲ ᱵᱚᱱ ᱥᱮᱴᱮᱨ, ᱱᱚᱰᱮ ᱵᱚᱱ ᱥᱮᱴᱮᱨ ᱟᱠᱟᱱᱟ, ᱱᱚᱣᱟ ᱟᱹᱰᱤ ᱢᱟᱨᱟᱝ ᱠᱷᱩᱥᱤ ᱨᱮᱱᱟᱜ ᱠᱟᱛᱷᱟ ᱠᱟᱱ ᱛᱟᱵᱚᱱᱟ᱾ ᱢᱮᱱᱛᱮ ᱵᱚᱞᱮ ᱟᱵᱚᱣᱟᱜ ᱢᱚᱱᱮ ᱨᱮ ᱤᱱᱟᱹᱜ ᱢᱟᱨᱟᱝ ᱫᱷᱟᱱᱵᱟᱫᱽ ᱨᱮ ᱤᱱᱟᱹᱜ ᱟᱵᱚ ᱟᱵᱟᱫᱤ ᱢᱮᱱᱟᱜ ᱟᱠᱟᱫ ᱛᱟᱵᱚᱱᱟ, ᱢᱮᱱᱛᱮ ᱟᱵᱚ ᱱᱚᱰᱮ ᱱᱤᱱᱟᱹᱜ ᱦᱚᱲᱟᱜ ᱜᱮ ᱥᱚᱢᱟᱡᱽ ᱞᱟᱹᱜᱤᱫ ᱫᱚᱨᱚᱫ ᱢᱮᱱᱟᱜ ᱟᱠᱟᱫ ᱛᱟᱵᱚᱱᱟ᱾ ᱛᱚᱵᱮ ᱱᱚᱰᱮ ᱵᱚᱱ ᱥᱮᱴᱮᱨ ᱟᱠᱟᱱᱟ ᱟᱵᱚ᱾ ᱟᱨ ᱡᱟᱦᱟᱸᱭᱟᱜ ᱥᱚᱢᱟᱡᱽ ᱞᱟᱹᱜᱤᱫ ᱫᱚᱨᱚᱫ ᱵᱟᱝ ᱛᱟᱦᱮᱸ ᱠᱚᱜ ᱛᱟᱭᱟ, ᱵᱟᱝ, ᱱᱚᱰᱮ ᱫᱚ ᱚᱦᱚᱭ ᱥᱮᱴᱮᱨ ᱠᱚᱜ᱾ ᱟᱫᱚ ᱚᱱᱟ ᱞᱟᱹᱜᱤᱫ ᱡᱚᱛᱚ ᱦᱚᱲ ᱥᱟᱨᱦᱟᱣᱤᱧ ᱪᱟᱞ ᱯᱮᱭᱟ, ᱵᱟᱝᱢᱟ ᱵᱚᱞᱮ ᱱᱚᱣᱟ ᱟᱹᱰᱤ ᱵᱷᱟᱹᱜᱤ ᱟᱵᱚ ᱵᱚᱱ ᱱᱟᱯᱟᱭ ᱰᱟᱦᱟᱨ ᱛᱮᱵᱚᱱ ᱛᱟᱲᱟᱢ ᱮᱫᱟ, ᱟᱨ ᱟᱵᱚ ᱵᱚᱱ ᱡᱳᱨ ᱢᱟ᱾ ᱚᱱᱩᱥᱩᱪᱤ ᱨᱮ ᱟᱵᱚᱣᱟᱜ ᱵᱷᱟᱥᱟ ᱢᱮᱱᱟᱜ ᱟᱠᱟᱫ ᱛᱟᱵᱚᱱᱟ, ᱥᱤᱢᱯᱚᱞ 60 ᱚᱱᱩᱥᱩᱪᱤ ᱨᱮ, ᱡᱚᱵᱠᱤ 22 ᱵᱷᱟᱥᱟ ᱢᱮᱱᱟᱜ ᱟᱠᱟᱫᱟ, 22 ᱵᱷᱟᱥᱟ ᱚᱱᱛᱚᱨᱜᱚᱛ ᱟᱵᱚᱣᱟᱜ ᱦᱚᱸ ᱢᱮᱱᱟᱜ ᱟᱠᱟᱫ ᱛᱟᱵᱚᱱᱟ᱾ ᱚᱱᱟ ᱞᱟᱹᱜᱤᱫ ᱟᱵᱚ ᱞᱟᱹᱜᱤᱫ ᱟᱵᱚ ᱫᱚᱢᱚᱱ ᱵᱟᱵᱚᱱ, ᱡᱳᱨ ᱵᱟᱵᱚᱱ, ᱡᱚᱵ ᱛᱟᱠ ᱟᱵᱚ ᱵᱟᱝ ᱵᱚᱱ ᱡᱳᱨᱟ, ᱛᱟᱵ ᱛᱟᱠ ᱟᱵᱚᱣᱟᱜ ᱪᱮᱫ ᱠᱷᱟᱡ ᱪᱮᱫ ᱦᱚᱸ ᱵᱟᱝ ᱵᱚᱱ ᱧᱟᱢᱟ᱾ ᱥᱤᱢᱯᱚᱞ ᱥᱟ ᱠᱟᱛᱷᱟ ᱠᱟᱱᱟ, ᱢᱤᱫᱴᱮᱡ ᱜᱚᱜᱚ ᱦᱚᱸ ᱟᱡ ᱨᱮᱱ ᱜᱤᱫᱽᱨᱟᱹ ᱵᱟᱭ ᱨᱟᱜᱟ ᱵᱟᱝ, ᱛᱟᱵ ᱛᱟᱠ ᱵᱟᱭ ᱱᱩᱱᱩᱭᱟ᱾ ᱨᱟᱜᱟᱭ ᱛᱚᱵᱮ ᱜᱮ ᱱᱩᱱᱩᱭᱟ᱾ ᱱᱚᱣᱟ ᱠᱟᱛᱷᱟ ᱠᱟᱱ ᱛᱟᱵᱚᱱᱟ᱾ ᱛᱚ ᱱᱚᱣᱟ ᱞᱟᱹᱜᱤᱫ ᱢᱤᱫᱴᱮᱡ ᱦᱚᱸ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱟᱵᱚ ᱥᱟᱢᱟᱡᱤᱠ ᱠᱟᱨᱡᱚ ᱨᱮᱵᱚᱱ ᱞᱟᱦᱟᱜ ᱢᱟ᱾ ᱱᱤᱛᱚᱜ ᱛᱤᱱᱟᱹᱜ ᱯᱚᱞᱤᱴᱤᱠᱥ ᱱᱮᱛᱟ ᱠᱚ ᱦᱮᱡ ᱟᱠᱟᱱᱟ, ᱪᱮᱫ ᱠᱚ ᱪᱤᱠᱟᱹᱭᱟ? ᱚ, ᱚᱸᱰᱮ ᱡᱟᱛᱨᱟ ᱦᱩᱭᱩᱜ ᱠᱟᱱᱟ, ᱛᱟᱦᱞᱮ ᱡᱟᱛᱨᱟ ᱨᱮᱱᱟᱜ ᱯᱷᱤᱛᱟᱹ ᱜᱮᱫ ᱦᱚᱴᱚ ᱠᱟᱫᱟ᱾ ᱚᱸᱰᱮ ᱯᱷᱩᱴᱵᱚᱞ ᱠᱷᱮᱞ ᱦᱩᱭᱩᱜ ᱠᱟᱱᱟ, ᱯᱷᱩᱴᱵᱚᱞ ᱠᱷᱮᱞ ᱨᱮᱱᱟᱜ ᱯᱷᱤᱛᱟᱹ ᱜᱮᱫ ᱦᱚᱴᱚ ᱠᱟᱫᱟ᱾ ᱱᱟᱰᱮ ᱢᱤᱫᱴᱮᱱ ᱚᱨᱠᱮᱥᱴᱨᱟ ᱦᱩᱭᱩᱜ ᱠᱟᱱᱟ, ᱚᱱᱟ ᱨᱮᱱᱟᱜ᱾ ᱱᱚᱣᱟ ᱫᱚ ᱵᱟᱭ ᱢᱮᱱᱟ ᱢᱮᱱᱛᱮ ᱢᱤᱫᱴᱮᱱ ᱥᱠᱩᱞᱤᱧ ᱠᱷᱩᱞᱟᱹᱣᱟ ᱥᱮᱧ ᱠᱚᱯᱟᱨᱮᱴ ᱟᱠᱚᱣᱟ᱾ ᱡᱟᱛᱨᱟ ᱪᱮᱫ ᱠᱟᱱ ᱛᱟᱵᱚᱱᱟ ᱦᱳ? ᱡᱟᱛᱨᱟᱢ ᱧᱮᱞ ᱠᱚᱣᱟ, ᱥᱤᱢᱯᱚᱞ ᱠᱟᱛᱷᱟ, ᱜᱚᱜᱚ ᱛᱟᱠᱚ ᱵᱩᱲᱦᱤ ᱛᱟᱠᱚ ᱡᱮ ᱢᱮᱱᱟᱜ ᱠᱟᱜ ᱠᱚᱣᱟ, ᱪᱮᱫ ᱠᱚ ᱪᱤᱠᱟᱹᱭᱟ? ᱦᱟᱺᱰᱤ ᱠᱚ ᱤᱫᱤ ᱠᱮᱫ ᱜᱮ᱾ ᱚᱠᱚᱭ ᱯᱷᱟᱞᱱᱟ ᱫᱤᱱ ᱦᱟᱺᱰᱤ ᱠᱟᱱᱟ, ᱛᱤᱱ ᱠᱚᱵᱚᱱ ᱫᱚᱦᱚ ᱡᱟᱨᱣᱟᱭᱟ, ᱪᱮᱫ ᱵᱚᱱ ᱠᱤᱨᱤᱧᱟ? ᱦᱮᱸ? ᱟᱨ ᱚᱸᱰᱮ ᱨᱮᱱ ᱦᱟᱲᱟᱢ ᱦᱚᱲ ᱫᱚ ᱪᱮᱫ ᱪᱤᱠᱟᱹᱭᱟ? ᱮ, ᱡᱟᱛᱨᱟ ᱠᱟᱱᱟᱧ ᱪᱟᱞᱟᱜ᱾ ᱱᱩᱭᱴᱟᱜ ᱦᱟᱲᱟᱢ ᱦᱚᱲ ᱫᱚ ᱦᱟᱹᱱᱤ ᱜᱚᱜᱚ ᱛᱟᱠᱚ ᱥᱮ ᱦᱟᱺᱰᱤ ᱧᱩᱭᱟ, ᱟᱨ ᱦᱟᱹᱱᱤ ᱨᱮᱱ ᱵᱟᱵᱟ ᱦᱚᱲ ᱫᱚ ᱱᱩᱠᱩ ᱜᱚᱜᱚ ᱠᱚ ᱥᱟᱶ ᱦᱟᱺᱰᱤ ᱧᱩᱭᱟ᱾ ᱟᱨ ᱥᱟᱶᱛᱮ ᱡᱮ ᱠᱚᱲᱟ ᱜᱤᱫᱽᱨᱟᱹ ᱢᱮᱱᱟᱜ ᱠᱟᱜ ᱠᱚᱣᱟ, ᱱᱟᱦᱟᱜ ᱡᱩᱣᱟᱹᱱ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ, ᱩᱱᱠᱩ ᱫᱚ ᱠᱩᱞᱦᱤ ᱠᱩᱞᱦᱤ ᱤᱭᱟᱹᱛᱮ, ᱪᱮᱫ ᱠᱚ ᱢᱮᱱᱟ, ᱚᱱᱟ ᱴᱟᱺᱰᱤ ᱴᱟᱺᱰᱤ ᱛᱮ ᱢᱚᱡᱽ ᱜᱮ ᱠᱚᱠᱮ ᱠᱚᱠᱮ ᱛᱮᱠᱚ ᱫᱟᱬᱟ ᱵᱟᱲᱟᱭᱟ᱾ ᱟᱨ ᱚᱸᱰᱮ ᱡᱮᱠᱷᱚᱱ ᱵᱮᱵᱟᱹᱲᱤᱡ ᱠᱚ ᱥᱟᱵ ᱠᱚᱣᱟ, ᱚᱠᱚᱭ ᱠᱚ ᱥᱟᱵ ᱠᱚᱣᱟ ᱦᱳ? ᱟᱵᱚ ᱦᱚᱲ ᱜᱮ᱾ ᱟᱫᱚ ᱩᱱᱤ ᱫᱚ ᱜᱚᱴᱟ ᱴᱟᱺᱰᱤ ᱵᱚᱱ ᱟᱹᱪᱩᱨ ᱤᱫᱤ ᱠᱟᱱᱟ᱾ ᱟᱨ ᱱᱤᱛᱚᱜ ᱱᱟᱦᱟᱜ ᱡᱩᱜᱽ ᱨᱮᱱ ᱛᱤᱱᱟᱹᱜ ᱠᱚᱲᱟ ᱜᱤᱫᱽᱨᱟᱹ ᱠᱚ ᱢᱮᱱᱟᱜ ᱠᱚᱣᱟ, ᱪᱮᱫ ᱵᱚᱱ ᱪᱤᱠᱟᱹᱭᱟ? ᱯᱷᱮᱥᱵᱩᱠ, ᱦᱳᱣᱟᱴᱥᱮᱯ, ᱫᱩᱱᱤᱭᱟᱹ ᱫᱷᱩᱨᱤ ᱥᱳᱥᱟᱞ ᱢᱤᱰᱤᱭᱟ ᱢᱮᱱᱟᱜ ᱠᱟᱫᱟ, ᱪᱮᱫ ᱵᱚᱱ ᱪᱤᱠᱟᱹᱭᱟ? ᱚᱱᱟ ᱦᱟᱛᱟᱣ ᱠᱟᱛᱮ ᱯᱷᱟᱴᱟᱠ ᱢᱮᱱᱛᱮ ᱵᱚᱱ ᱟᱲᱟᱜ ᱜᱚᱫ ᱠᱟᱜᱼᱟ᱾ ᱟᱨᱮ ᱵᱟᱵᱟ, ᱚᱠᱚᱭᱟᱢ ᱫᱚ ᱵᱮᱤᱡᱽᱡᱚᱛ ᱫᱟᱢ? ᱛᱤᱱ ᱫᱷᱟᱹᱵᱤᱡ ᱫᱤᱠᱩ ᱯᱩᱥᱤᱢ ᱧᱮᱞ ᱠᱟᱫᱟ ᱚᱱᱠᱟ ᱵᱷᱟᱭᱨᱟᱞᱚᱜ ᱢᱤᱫᱴᱮᱡ ᱜᱟᱱ? ᱠᱷᱟᱹᱞᱤ ᱟᱵᱚ ᱥᱚᱢᱟᱡᱽ ᱨᱮᱱᱟᱜ ᱵᱷᱟᱭᱨᱟᱞᱚᱜ ᱛᱟᱦᱮᱱᱟ᱾ ᱚᱱᱟ ᱫᱚ ᱟᱞᱚᱢ ᱦᱤᱲᱤᱧᱟ ᱢᱮᱱᱛᱮ ᱚᱱᱟ ᱥᱚᱢᱟᱡᱽ ᱨᱮᱱᱟᱜ ᱟᱢ ᱦᱚᱸ ᱠᱟᱱᱟᱢ᱾ ᱟᱨ ᱱᱚᱜᱼᱚ ᱱᱚᱣᱟ ᱦᱤᱲᱤᱧ ᱜᱮᱥᱮ ᱟᱵᱚ ᱟᱹᱰᱤ ᱞᱟᱹᱴᱩ ᱦᱤᱲᱤᱧ ᱠᱟᱱ ᱛᱟᱵᱚᱱᱟ, ᱟᱹᱰᱤ ᱢᱟᱨᱟᱝ ᱵᱚᱱ ᱵᱷᱩᱞᱮᱜᱼᱟ᱾ ᱟᱨ ᱱᱩᱠᱩ ᱱᱮᱛᱟ ᱥᱮᱛᱟ ᱛᱤᱱᱟᱹᱜ ᱢᱮᱱᱟᱜ ᱠᱟᱜ ᱠᱚᱣᱟ ᱥᱮ, ᱟᱵᱚ ᱜᱮ ᱱᱩᱠᱩ ᱢᱟᱨᱟᱝ ᱯᱮᱲᱟ ᱵᱚᱱ ᱞᱮᱠᱷᱟ ᱠᱚ ᱛᱟᱦᱮᱱᱟ᱾ ᱥᱟᱢᱟᱡᱤᱠ ᱥᱚᱝᱜᱚᱴᱷᱚᱱ ᱟᱨ ᱟᱵᱚ ᱥᱚᱢᱟᱡᱽ ᱠᱷᱚᱱ ᱞᱟᱹᱴᱩ ᱫᱚ, ᱢᱟᱹᱡᱷᱤ ᱵᱟᱵᱟ ᱠᱷᱚᱱ ᱞᱟᱹᱴᱩ ᱫᱚ ᱟᱵᱚ ᱥᱚᱢᱟᱡᱽ ᱨᱮ ᱪᱤᱞᱤ ᱦᱚᱸ ᱵᱟᱹᱱᱩᱜ ᱠᱟᱜ ᱠᱚᱣᱟ᱾ ᱚᱱᱟ ᱤᱭᱟᱹᱛᱮ ᱛᱤᱥ ᱜᱮ ᱢᱟᱨᱟᱝ ᱯᱮᱲᱟ ᱞᱮᱠᱟᱛᱮ ᱛᱤᱱᱟᱹᱜ ᱱᱮᱛᱟ ᱢᱮᱱᱟᱜ ᱠᱚ ᱛᱟᱵᱚᱱᱟ, ᱞᱟᱦᱟᱨᱮ ᱟᱞᱚᱯᱮ ᱞᱮᱠᱷᱟ ᱠᱚ ᱛᱟᱵᱚᱱ ᱢᱟ᱾ ᱡᱟᱦᱟᱸ ᱛᱤᱥ ᱩᱱᱤᱢ ᱞᱮᱠᱷᱟᱭᱮᱭᱟ, ᱛᱚ ᱩᱱ ᱦᱤᱞᱳᱜ ᱟᱢ ᱵᱩᱡᱽ ᱢᱮ, ᱩᱱᱤ ᱪᱟᱵᱟᱭᱮᱱ ᱦᱚᱲ ᱜᱮ᱾ ᱤᱱᱟᱹ ᱜᱮ ᱠᱟᱛᱷᱟ ᱠᱟᱱ ᱛᱟᱵᱚᱱᱟ᱾ ᱟᱨ ᱟᱵᱚᱣᱟᱜ ᱥᱟᱞᱟ ᱢᱮᱱᱟᱜ ᱠᱟᱜ ᱛᱟᱵᱚᱱᱟ 28ᱴᱤ ᱨᱤᱡᱟᱨᱵᱷᱮᱥᱚᱱ ᱥᱤᱴ ᱢᱮᱱᱟᱜ ᱠᱟᱜ ᱛᱟᱵᱚᱱᱟ MLA ᱨᱮᱱᱟᱜ᱾ ᱪᱮᱠᱟ ᱞᱟᱹᱜᱤᱫ ᱟᱵᱚ ᱥᱟᱱᱛᱟᱲ ᱦᱚᱲ, ᱥᱟᱱᱛᱟᱲ ᱱᱮᱛᱟ ᱪᱮᱠᱟ ᱞᱟᱹᱜᱤᱫ ᱵᱟᱠᱚ ᱦᱤᱡᱩᱜᱼᱟ ᱨᱳᱰ ᱨᱮ? ᱟᱵᱚᱣᱟᱜ ᱥᱚᱢᱟᱡᱽ ᱞᱟᱹᱜᱤᱫ ᱪᱮᱠᱟ ᱵᱟᱠᱚ ᱞᱟᱹᱲᱦᱟᱹᱭᱟ? ᱟᱨ ᱩᱱᱠᱩ ᱧᱮᱞ ᱠᱚᱢ, ᱡᱟᱦᱟᱱᱟᱜ ᱱᱮᱛᱟ, ᱡᱟᱦᱟᱱᱟᱜ ᱤᱭᱟᱹ ᱨᱮᱠᱚ ᱛᱟᱦᱮᱱ, ᱵᱷᱟᱡᱽᱯᱟᱭ ᱛᱟᱦᱮᱱ, ᱠᱚᱝᱜᱨᱮᱥ ᱛᱟᱦᱮᱱ, ᱠᱩᱪ ᱵᱷᱤ ᱛᱟᱦᱮᱱ, ᱞᱮᱠᱤᱱ ᱩᱱᱤ ᱯᱷᱮᱰᱚᱜ, ᱨᱳᱰ ᱨᱮ ᱯᱷᱮᱰᱚᱜᱼᱟ ᱥᱮ ᱵᱟᱝ? ᱛᱤᱦᱤᱧ ᱱᱚᱰᱮ ᱛᱤᱱᱟᱹᱜ ᱠᱚ ᱜᱚᱲᱚᱣᱟᱜ ᱵᱚᱱᱟ ᱦᱳ? ᱛᱤᱱᱟᱹᱜ ᱠᱚ ᱜᱚᱲᱚᱣᱟᱜ ᱵᱚᱱᱟ? ᱪᱮᱫ ᱥᱚᱢᱟᱡᱽ ᱨᱮᱱ ᱦᱚᱲ ᱵᱟᱭ ᱛᱟᱦᱮᱸ ᱞᱮᱱᱟ? ᱵᱟᱵᱚᱱ ᱫᱮᱞᱟᱣ ᱠᱟᱫᱮ ᱛᱮ? ᱡᱚᱛᱚ ᱵᱚᱱ ᱫᱮᱞᱟᱣ ᱠᱟᱜ ᱠᱚᱜᱮᱭᱟ, ᱞᱮᱠᱤᱱ ᱵᱟᱝ, ᱚᱸᱰᱮ ᱫᱚ ᱨᱤᱠᱥ ᱜᱮᱭᱟ, ᱵᱟᱹᱧ ᱪᱟᱞᱟᱜᱼᱟ᱾ ᱡᱟᱦᱟᱸ ᱴᱷᱮᱡ ᱟᱭᱟᱜ ᱯᱚᱯᱩᱞᱟᱨᱤᱴᱤ ᱧᱟᱢᱟ, ᱵᱟᱨ ᱯᱚᱭᱥᱟ ᱟᱭᱟᱜ ᱡᱟᱦᱟᱸ ᱴᱷᱮᱡ ᱢᱟᱱᱮ ᱦᱚᱲᱟᱜ ᱤᱡᱽᱡᱚᱛ ᱮ ᱧᱟᱢᱟ, ᱩᱯᱨᱩᱢ ᱮ ᱧᱟᱢᱟ, ᱵᱟᱥ ᱱᱚᱣᱟ ᱞᱟᱹᱜᱤᱫ ᱜᱮ᱾ ᱟᱨ ᱪᱟᱸᱫ ᱯᱚᱭᱥᱟ ᱞᱟᱹᱜᱤᱫ ᱦᱚᱸ ᱟᱵᱚ ᱥᱚᱢᱟᱡᱽ ᱛᱟᱞᱟ ᱨᱮ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ ᱥᱮ, ᱪᱟᱸᱫ ᱯᱚᱭᱥᱟ ᱞᱟᱹᱜᱤᱫ ᱠᱚ ᱟᱹᱠᱷᱨᱤᱧᱚᱜ ᱛᱟᱵᱚᱱᱟ᱾ ᱚᱱᱟ ᱤᱭᱟᱹ ᱛᱮᱜᱮ ᱟᱵᱚ ᱥᱚᱢᱟᱡᱽ ᱫᱚ ᱵᱮᱨᱵᱟᱫ ᱠᱟᱱ ᱛᱟᱵᱚᱱᱟ, ᱪᱟᱸᱫ ᱯᱚᱭᱥᱟ ᱞᱟᱹᱜᱤᱫ᱾ ᱟᱵᱚ ᱥᱟᱢᱟᱡᱤᱠ ᱪᱮᱫ, ᱟᱵᱚ ᱪᱮᱫ ᱦᱚᱸ ᱵᱟᱹᱱᱩᱜ ᱟᱠᱟᱫ ᱛᱟᱵᱚᱱᱟ᱾ ᱟᱢ ᱦᱟᱨᱮᱠ ᱡᱤᱱᱤᱥ ᱟᱵᱚ ᱧᱮᱞ ᱛᱟᱵᱚᱱ ᱢᱮᱥᱮ, ᱦᱟᱨᱮᱠ ᱴᱷᱮᱡ ᱠᱷᱚᱱ ᱠᱚ ᱫᱟᱵᱟᱣ ᱤᱫᱤᱭᱮᱫ ᱵᱚᱱᱟ᱾ ᱛᱚ ᱱᱚᱜᱼᱚᱭ ᱱᱚᱣᱟ ᱡᱮ ᱟᱵᱚ ᱠᱟᱫᱟᱢ ᱵᱚᱱ ᱦᱟᱛᱟᱣ ᱠᱟᱫᱟ ᱢᱟᱹᱡᱷᱤ ᱯᱟᱨᱜᱟᱱᱟ ᱢᱟᱦᱟᱞ ᱫᱩᱣᱟᱨᱟ, ᱴᱷᱤᱠ ᱜᱮᱭᱟ, ᱟᱨ ᱡᱮ ᱟᱵᱚ ᱢᱤᱫᱴᱮᱱ ᱥᱚᱝᱜᱚᱴᱷᱚᱱ ᱵᱮᱱᱟᱣ ᱟᱠᱟᱫ ᱛᱟᱵᱚᱱ ᱚᱞ ᱪᱤᱠᱤ ᱦᱩᱞ ᱵᱟᱹᱭᱥᱤ, ᱴᱷᱤᱠ ᱜᱮᱭᱟ, ᱱᱚᱣᱟ ᱫᱚ ᱟᱹᱰᱤ ᱱᱟᱯᱟᱭ ᱠᱟᱱ ᱛᱟᱵᱚᱱᱟ ᱢᱮᱱᱛᱮ ᱟᱵᱚᱣᱟᱜ ᱵᱷᱟᱥᱟ ᱞᱟᱹᱜᱤᱫ ᱛᱮ, ᱥᱟᱶ ᱥᱟᱶᱛᱮ ᱟᱵᱚ ᱠᱚ ᱜᱤᱫᱽᱨᱟᱹ ᱨᱮ ᱥᱮᱬᱟ ᱞᱟᱹᱜᱤᱫ ᱛᱮ ᱟᱹᱰᱤ ᱡᱳᱨ ᱵᱚᱱ ᱡᱳᱨᱮᱜᱼᱟ ᱢᱮᱱᱛᱮ ᱞᱟᱦᱟᱛᱮ ᱚᱠᱟ ᱞᱮᱠᱟᱛᱮ ᱱᱚᱣᱟ ᱵᱚᱞᱮ ᱵᱚᱱ ᱟᱵᱚ ᱦᱟᱹᱥᱤᱞ ᱫᱟᱲᱮᱭᱟᱜ ᱵᱚᱱ ᱡᱷᱟᱲᱠᱷᱚᱸᱰ ᱜᱚᱵᱷᱚᱨᱱᱢᱮᱱᱴ ᱴᱷᱮᱱ᱾ ᱟᱨ ᱡᱟᱵ ᱛᱟᱠ ᱟᱵᱚ ᱵᱟᱵᱚᱱ ᱞᱟᱹᱲᱦᱟᱹᱭᱟ, ᱛᱟᱵ ᱛᱟᱠ ᱪᱮᱫ ᱦᱚᱸ ᱵᱟᱝ ᱦᱩᱭᱩᱜᱼᱟ᱾ ᱴᱷᱤᱠ ᱜᱮᱭᱟ᱾ ᱟᱨ ᱟᱥ ᱛᱟᱦᱮᱱᱟ ᱡᱚᱛᱚ ᱦᱚᱲ ᱴᱷᱮᱱ ᱢᱮᱱᱛᱮ ᱛᱤᱦᱤᱧ ᱛᱤᱱᱟᱹᱜ ᱫᱚᱨᱚᱫ ᱛᱮᱵᱚᱱ ᱥᱮᱴᱮᱨ ᱟᱠᱟᱱᱟ, ᱛᱤᱦᱤᱧ ᱡᱚᱛᱚ ᱦᱚᱲ ᱱᱚᱣᱟ ᱠᱟᱛᱷᱟ ᱯᱟᱥᱱᱟᱣ ᱛᱟᱵᱚᱱ ᱯᱮ, ᱵᱟᱝᱢᱟ ᱦᱟᱸᱰᱮ ᱞᱮ ᱱᱚᱝᱠᱟ ᱠᱮᱫᱟ, ᱱᱚᱰᱮ ᱞᱮ ᱱᱚᱝᱠᱟ ᱠᱮᱫᱟ, ᱟᱨ ᱜᱟᱯᱟ ᱫᱤᱱ ᱟᱨᱦᱚᱸ ᱱᱚᱣᱟ ᱡᱤᱱᱤᱥ ᱠᱩᱪ ᱦᱩᱭᱩᱜᱼᱟ, ᱟᱜᱟᱨ ᱵᱟᱞᱮ ᱧᱟᱢᱟ ᱦᱚᱠ ᱚᱫᱷᱤᱠᱟᱨ, ᱛᱚ ᱱᱚᱣᱟ ᱠᱷᱚᱱ ᱞᱟᱹᱴᱩ ᱟᱞᱮ ᱞᱮ ᱵᱤᱨᱳᱫᱷ ᱯᱨᱚᱫᱚᱨᱥᱚᱱᱟ᱾ ᱟᱨ ᱟᱯᱮ ᱟᱯᱱᱟᱨ ᱟᱯᱱᱟᱨ ᱦᱚᱲ ᱨᱮ, ᱦᱟᱨ ᱮᱠ ᱦᱚᱲ ᱨᱮ ᱱᱤᱱᱟᱹᱜ ᱨᱮᱥᱯᱚᱱᱥᱤᱵᱤᱞᱤᱴᱤ ᱦᱟᱛᱟᱣ ᱛᱟᱵᱚᱱ, ᱱᱤᱱᱟᱹᱜ ᱫᱟᱭᱤᱛᱛᱚ ᱫᱚᱦᱚᱭ ᱛᱟᱵᱚᱱ ᱯᱮ, ᱢᱮᱱ ᱢᱮ ᱵᱚᱞᱮ ᱢᱤᱫᱴᱮᱡ ᱡᱮᱢᱚᱱ 10 ᱡᱚᱱᱮ ᱵᱩᱡᱷᱟᱹᱣ ᱫᱟᱲᱮᱭᱟᱜᱼᱟ᱾ ᱛᱚ ᱟᱵᱚ ᱱᱚᱰᱮ ᱛᱤᱱᱟᱹᱜ ᱦᱚᱲ ᱵᱚᱱ, ᱱᱚᱣᱟ ᱠᱷᱚᱱ 10 ᱜᱩᱱ ᱦᱚᱲ ᱵᱚᱱ ᱦᱩᱭᱩᱜᱼᱟ᱾ ᱛᱚ ᱥᱚᱪᱟᱣ ᱞᱟᱹᱠᱛᱤ ᱠᱟᱱ ᱛᱟᱵᱚᱱᱟ, ᱟᱵᱚ ᱡᱟᱦᱟᱸ ᱵᱚᱱ ᱢᱮᱱᱟ ᱚᱸᱰᱮ ᱵᱚᱱ ᱫᱟᱵᱟᱣ ᱫᱟᱲᱮᱭᱟᱜᱼᱟ᱾ ᱟᱨᱮ ᱠᱟᱞ ᱯᱚᱨᱥᱚᱱ ᱡᱟᱦᱟᱸ ᱢᱟᱱ ᱛᱟᱦᱟᱸ ᱩᱱᱠᱩ ᱠᱚ ᱠᱟᱹᱢᱤᱭᱮᱫᱟ, ᱟᱨ ᱟᱵᱚ ᱪᱮᱫ ᱵᱚᱱ ᱪᱤᱠᱟᱹᱭᱮᱫᱟ? ᱪᱮᱫ ᱠᱷᱟᱡ ᱪᱮᱫ ᱦᱚᱸ ᱵᱟᱝ᱾ ᱥᱚᱛᱟᱵᱫᱤ ᱠᱟᱱ ᱠᱷᱟᱱ ᱥᱟᱭᱤᱰᱚᱜ ᱯᱮ᱾ ᱥᱟᱭᱤᱰᱚᱜ ᱯᱮ, ᱥᱟᱭᱤᱰᱚᱜ ᱯᱮ᱾ ᱟᱫᱚ ᱤᱱᱟᱹᱜ ᱜᱮ, ᱤᱧ ᱫᱚ ᱰᱷᱮᱨ ᱫᱚ ᱵᱟᱹᱧ ᱢᱮᱱ ᱛᱟᱵᱚᱱᱟ, ᱞᱮᱠᱤᱱ ᱤᱧ ᱫᱚ ᱱᱚᱣᱟ ᱫᱚᱧ ᱢᱮᱱ ᱛᱟᱵᱚᱱ ᱜᱮᱭᱟ ᱠᱤ ᱥᱚᱢᱟᱡᱽ ᱞᱟᱹᱜᱤᱫ ᱛᱮ ᱟᱵᱚ ᱞᱟᱦᱟ ᱵᱚᱱ ᱦᱤᱡᱩᱜ ᱢᱟ, ᱥᱚᱝᱜᱚᱴᱷᱤᱛᱚᱜ ᱢᱟᱵᱚᱱ, ᱟᱨ ᱚᱠᱟ ᱞᱮᱠᱟᱛᱮ ᱟᱵᱚ ᱵᱚᱱ ᱱᱚᱣᱟ ᱟᱵᱚ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱵᱚᱱ ᱠᱮᱴᱮᱡᱟ, ᱥᱟᱶ ᱥᱟᱶᱛᱮ ᱥᱚᱝᱜᱚᱴᱷᱚᱱ ᱵᱚᱱ ᱠᱮᱴᱮᱡᱟ, ᱱᱚᱣᱟ ᱵᱚᱱ ᱠᱩᱨᱩᱢᱩᱴᱩᱭᱟ᱾ ᱡᱟᱵ ᱛᱟᱠ ᱱᱚᱣᱟ ᱟᱵᱚ ᱵᱟᱝ ᱵᱚᱱ ᱠᱩᱨᱩᱢᱩᱴᱩᱭᱟ, ᱛᱟᱵ ᱪᱮᱫ ᱵᱟᱝ ᱦᱩᱭᱩᱜᱼᱟ᱾ ᱚᱱᱟᱛᱮ ᱤᱧ ᱥᱮᱫ ᱠᱷᱚᱱ ᱱᱚᱣᱟ ᱜᱮ ᱟᱥ ᱛᱟᱦᱮᱱᱟ, ᱱᱚᱣᱟ ᱜᱮ ᱟᱨᱫᱟᱥ ᱛᱟᱦᱮᱱᱟ ᱠᱤ ᱡᱚᱛᱚ ᱵᱚᱱ ᱡᱩᱢᱤᱫᱚᱜ ᱢᱟ ᱟᱨ ᱥᱚᱢᱟᱡᱽ ᱛᱟᱞᱟᱨᱮ ᱟᱵᱚ ᱛᱟᱞᱟᱨᱮ ᱡᱮ ᱠᱳᱱᱳ ᱵᱮᱵᱟᱹᱲᱤᱡ ᱢᱮᱱᱟᱜ, ᱚᱱᱟ ᱵᱚᱱ ᱚᱰᱚᱝ ᱢᱟ ᱟᱨ ᱥᱟᱶ ᱥᱟᱶᱛᱮ ᱜᱚᱲᱚ ᱥᱚᱯᱚᱦᱚᱫ ᱦᱟᱨᱮᱠ ᱡᱤᱱᱤᱥ ᱵᱚᱱ ᱮᱢᱚᱜ ᱢᱟ᱾ ᱡᱟᱵ ᱛᱟᱠ ᱟᱵᱚ ᱜᱚᱲᱚ ᱥᱚᱯᱚᱦᱚᱫ ᱵᱟᱵᱚᱱ ᱪᱮᱫᱟ, ᱛᱟᱵ ᱛᱟᱠ ᱟᱵᱚ ᱥᱚᱢᱟᱡᱽ ᱞᱟᱦᱟᱛᱮ ᱵᱟᱝ ᱵᱚᱱ ᱤᱫᱤ ᱫᱟᱲᱮᱭᱟᱜᱼᱟ᱾ ᱟᱫᱚ ᱰᱷᱮᱨ ᱫᱚ ᱵᱟᱹᱧ ᱢᱮᱱ ᱛᱟᱵᱚᱱᱟ᱾ ᱟᱨ ᱱᱚᱰᱮ ᱯᱮ ᱥᱮᱴᱮᱨ ᱠᱟᱱ ᱛᱟᱵᱚᱱ, ᱱᱚᱣᱟ ᱞᱟᱹᱜᱤᱫ ᱟᱹᱰᱤ ᱟᱹᱰᱤ ᱤᱧ ᱥᱮᱫ ᱠᱷᱚᱱ ᱥᱟᱨᱦᱟᱣᱤᱧ ᱪᱟᱞᱮᱜᱼᱟ᱾ ᱟᱨ ᱥᱟᱶᱛᱮ ᱡᱮ ᱠᱳᱱᱳ ᱵᱮᱵᱟᱹᱲᱤᱡ ᱤᱧ ᱨᱚᱲ ᱵᱷᱩᱞ ᱠᱮᱫ ᱛᱟᱵᱚᱱ, ᱚᱱᱟ ᱞᱟᱹᱜᱤᱫ ᱤᱠᱟᱹᱧ ᱠᱷᱚᱡᱚᱜ ᱛᱟᱵᱚᱱᱟ᱾ ᱟᱫᱚ ᱤᱱᱟᱹ ᱢᱮᱱ ᱠᱟᱛᱮ ᱜᱮ ᱱᱚᱣᱟ ᱠᱟᱛᱷᱟ ᱫᱚᱧ ᱢᱩᱪᱟᱹᱫ ᱠᱟᱱ ᱛᱟᱵᱚᱱᱟ᱾ ᱡᱚᱛᱚ ᱠᱚ ᱤᱧ ᱥᱮᱫ ᱠᱷᱚᱱ ᱫᱩᱞᱟᱹᱲ ᱡᱚᱦᱟᱨ᱾ ᱯᱟᱹᱨᱥᱤ ᱢᱤᱫ ᱪᱤᱠᱤ᱾ ᱚᱞ ᱛᱟᱢ ᱯᱟᱹᱨᱥᱤ ᱛᱟᱢ᱾